ᱥᱟᱹᱜᱟᱹᱭ ᱠᱟᱹᱢᱤᱧ ᱮᱛᱚᱦᱚᱵᱮᱫ ᱠᱟᱱᱛᱮ, ᱪᱮᱛᱟᱱ ᱨᱮ ᱢᱤᱫ ᱛᱤᱛᱤᱧ ᱪᱟᱯᱚ ᱟᱠᱟᱱ, ᱞᱟᱛᱟᱨ ᱨᱮ ᱟᱨ ᱢᱤᱫ ᱛᱤᱛᱤᱧ ᱵᱚᱞᱚᱭᱮᱫ ᱠᱟᱱ᱾ ᱥᱟᱹᱜᱟᱹᱭ ᱠᱟᱹᱢᱤᱧ ᱮᱛᱚᱦᱚᱵᱮᱫ ᱠᱟᱱᱛᱮ, ᱪᱮᱛᱟᱱ ᱨᱮ ᱢᱤᱫ ᱛᱤᱛᱤᱧ ᱪᱟᱯᱚ ᱟᱠᱟᱱ, ᱞᱟᱛᱟᱨ ᱨᱮ ᱟᱨ ᱢᱤᱫ ᱛᱤᱛᱤᱧ ᱵᱚᱞᱚᱭᱮᱫ ᱠᱟᱱ᱾ ᱵᱷᱤᱛᱤᱨ ᱥᱮᱫ ᱠᱷᱚᱱ ᱥᱮ ᱛᱩᱫᱩᱜ ᱠᱟᱱᱛᱮ, ᱵᱟᱱᱟᱨ ᱛᱤᱛᱤᱧ ᱪᱟᱯᱚ ᱟᱠᱟᱱ, ᱠᱟᱹᱢᱤ ᱫᱚ ᱤᱧᱟᱹᱜ ᱦᱩᱭᱩᱜ ᱠᱟᱱ᱾ ᱢᱟᱥᱮ ᱧᱩᱢ ᱛᱟᱵᱚᱱ ᱯᱮ ᱜᱟᱛᱮ ᱠᱚ, ᱱᱚᱣᱟ ᱨᱮᱭᱟᱜ ᱛᱮᱞᱟ ᱫᱚ ᱪᱮᱫ? ᱱᱚᱣᱟ ᱨᱮᱭᱟᱜ ᱛᱮᱞᱟ ᱫᱚ ᱰᱮᱥᱠᱨᱤᱯᱥᱚᱱ ᱵᱚᱠᱥ ᱨᱮ ᱧᱮᱞ ᱛᱟᱵᱚᱱ ᱯᱮ, ᱢᱮᱱᱫᱚ ᱚᱱᱮ ᱡᱟᱦᱟᱸ ᱵᱷᱤᱰᱤᱭᱳ ᱞᱟᱛᱟᱨ ᱨᱮ ᱯᱮᱠᱚᱲ ᱪᱤᱱᱦᱟᱹ ᱧᱮᱞᱚᱜ ᱠᱟᱱᱟ, ᱚᱱᱟ ᱨᱮ ᱡᱚᱴᱮᱫ ᱞᱮᱠᱷᱟᱱ ᱜᱮ ᱠᱩᱫᱩᱢ ᱨᱮᱱᱟᱜ ᱛᱮᱞᱟ ᱫᱚ ᱧᱮᱞ ᱧᱟᱢᱚᱜᱼᱟ᱾ ᱢᱟ ᱛᱟᱦᱞᱮ ᱠᱩᱫᱩᱢ ᱛᱮᱫ ᱵᱚᱱ ᱠᱩᱥᱤᱭᱟᱜ ᱠᱟᱱ ᱠᱷᱟᱱ ᱢᱤᱫᱴᱟᱝ ᱞᱟᱭᱤᱠ ᱟᱨ ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱱᱚᱝᱠᱟᱱ ᱠᱩᱫᱩᱢ ᱠᱚ ᱟᱨᱦᱚᱸ ᱧᱟᱢ ᱞᱟᱹᱜᱤᱫ ᱛᱮ ᱞᱟᱛᱟᱨ ᱨᱮ ᱠᱚᱢᱮᱱᱴ ᱵᱚᱠᱥ ᱨᱮ ᱚᱞ ᱠᱳᱞ ᱛᱟᱵᱚᱱ ᱯᱮ᱾ ᱟᱨ ᱪᱮᱱᱮᱞ ᱛᱮᱫ ᱥᱟᱵᱥᱠᱨᱟᱭᱤᱵ ᱠᱟᱛᱟᱵᱚᱱ ᱯᱮ᱾ ᱢᱟ ᱛᱟᱦᱞᱮ ᱥᱟᱱᱟᱢ ᱠᱚ ᱡᱚᱦᱟᱨ᱾